ᱡᱟᱛᱨᱟ, ᱡᱟᱛᱨᱟ, ᱡᱟᱛᱨᱟ᱾ ᱡᱟᱛᱨᱟ ᱫᱩᱞᱟᱹᱲᱤᱭᱟᱹ ᱵᱚᱭᱦᱟ ᱢᱤᱥᱤ ᱠᱚ ᱞᱟᱹᱜᱤᱫ ᱛᱮ ᱨᱟᱹᱥᱠᱟᱹ ᱜᱮ ᱠᱟᱢᱥᱟᱣ ᱦᱤᱡᱩᱜ ᱠᱟᱱᱟᱭ ᱢᱟᱦᱟᱵᱤᱨᱟᱹ ᱥᱤᱞᱵᱷᱟᱨ ᱡᱩᱵᱽᱞᱤ ᱯᱷᱩᱴᱵᱚᱞ ᱮᱱᱮᱡ ᱜᱷᱟᱢᱟᱜᱷᱩᱲ ᱛᱮ ᱛᱤᱞᱠᱟᱹ ᱵᱟᱵᱟ ᱚᱯᱮᱨᱟ᱾ ᱫᱟᱨᱟᱭ ᱠᱟᱱ ᱢᱟᱹᱦᱤᱛ 10/1/2023 ᱢᱚᱝᱜᱚᱞᱵᱟᱨ ᱦᱤᱞᱚᱜ ᱵᱚᱱ ᱧᱮᱞ ᱫᱟᱲᱮᱭᱟᱜᱼᱟ ᱱᱟᱣᱟ ᱥᱮᱨᱢᱟ ᱨᱮᱱᱟᱜ ᱥᱩᱯᱟᱨ ᱦᱤᱴ ᱜᱟᱭᱟᱱ ᱠᱟᱛᱷᱟ ᱛᱟᱦᱮᱸᱭᱮᱱᱟ ᱜᱷᱩᱸᱪᱤ ᱜᱟᱞᱟᱝ ᱨᱮ, ᱫᱩᱠ ᱫᱚ ᱛᱟᱦᱮᱸᱭᱮᱱᱟ ᱫᱩᱞᱟᱹᱲ ᱥᱟᱹᱜᱟᱹᱭ ᱨᱮ᱾ ᱦᱳᱭ, ᱦᱳᱭ, ᱱᱮᱥᱟᱜ ᱥᱚᱨᱮᱥ ᱠᱷᱚᱱ ᱥᱚᱨᱮᱥ ᱜᱟᱭᱟᱱ ᱠᱟᱛᱷᱟ ᱛᱟᱦᱮᱸᱭᱮᱱᱟ ᱜᱷᱩᱸᱪᱤ ᱜᱟᱞᱟᱝ ᱨᱮ, ᱫᱩᱠ ᱫᱚ ᱛᱟᱦᱮᱸᱭᱮᱱᱟ ᱫᱩᱞᱟᱹᱲ ᱥᱟᱹᱜᱟᱹᱭ ᱨᱮ᱾ ᱵᱟᱵᱚᱱ ᱦᱤᱲᱤᱧᱟ ᱫᱟᱹᱭ ᱠᱚ ᱢᱟᱹᱭ ᱠᱚ, ᱱᱚᱣᱟ ᱵᱷᱤᱰᱤᱭᱳ ᱛᱮᱜᱮ ᱞᱮ ᱱᱮᱣᱛᱟᱭᱮᱫ ᱯᱮᱭᱟ᱾ ᱟᱯᱮ ᱠᱚ ᱛᱟᱺᱜᱤ ᱛᱟᱬᱟᱜ ᱨᱮᱜᱮ ᱢᱮᱱᱟᱜ ᱟᱠᱟᱫ ᱞᱮᱭᱟ᱾ ᱟᱯᱮ ᱠᱚ ᱥᱟᱹᱜᱩᱱ ᱫᱟᱨᱟᱢ ᱞᱟᱹᱜᱤᱫ ᱟᱞᱮ ᱜᱮ ᱡᱤᱭᱟᱹᱲ ᱢᱟᱦᱟᱵᱤᱨᱟᱹ ᱠᱩᱢᱩᱴ ᱠᱚᱲᱟ ᱠᱚ᱾ ᱢᱟ ᱛᱚᱵᱮ ᱠᱷᱟᱱ ᱥᱟᱱᱟᱢ ᱠᱚᱜᱮ ᱡᱚᱦᱟᱨ᱾